ᱟᱪᱪᱷᱟ, ᱱᱚᱰᱮ ᱫᱚ ᱚᱠᱟ ᱛᱮᱵᱤᱱ ᱟᱹᱜᱩ ᱠᱟᱫᱤᱧᱟ? ᱟᱢ ᱫᱚ ᱵᱟᱢ ᱵᱟᱲᱟᱭᱟ᱾ ᱚᱠᱟ ᱛᱮᱞᱤᱧ ᱟᱹᱜᱩ ᱠᱟᱜ ᱢᱮᱭᱟ ᱵᱟᱢ ᱵᱟᱲᱟᱭᱟ? ᱭᱟ, ᱚᱠᱟ ᱛᱮᱵᱤᱱ ᱟᱹᱜᱩ ᱠᱤᱫᱤᱧᱟ? ᱟᱹᱞᱤᱧ ᱫᱚᱞᱤᱧ ᱠᱤᱰᱱᱟᱯ ᱠᱟᱜ ᱢᱮᱭᱟ ᱟᱢ ᱫᱚ᱾ ᱦᱳᱭ᱾ ᱠᱤᱰᱱᱟᱯ ᱠᱤᱫᱤᱧᱟ ᱵᱤᱱ? ᱯᱩᱨᱟᱹ ᱠᱤᱰᱱᱟᱯ᱾ ᱵᱟᱢ ᱧᱮᱞᱟᱢ, ᱫᱟᱹᱣᱞᱤ ᱞᱤᱧ ᱥᱟᱵ ᱠᱟᱜᱼᱟ᱾ ᱦᱟᱱᱮ ᱴᱟᱸᱜᱟ᱾ ᱦᱳᱭ, ᱴᱟᱸᱜᱟ᱾ ᱤᱧ ᱵᱟᱹᱧ ᱴᱷᱤᱠᱟᱹ ᱫᱟᱲᱮᱭᱟᱜ ᱠᱟᱱᱟ ᱠᱤᱰᱱᱟᱯ ᱠᱤᱫᱤᱧᱟ ᱵᱤᱱ ᱢᱮᱱᱛᱮ᱾ ᱭᱟ, ᱟᱢ ᱫᱚ ᱵᱟᱢ ᱴᱷᱤᱠᱟᱹ ᱫᱟᱲᱮᱭᱟᱜ ᱠᱟᱱᱟ, ᱱᱚᱣᱟ ᱛᱤ ᱞᱤᱧ ᱛᱚᱞ ᱟᱠᱟᱫ ᱢᱮ ᱫᱚ ᱵᱟᱢ ᱴᱷᱤᱠᱟᱹ ᱫᱟᱲᱮᱭᱟᱜ ᱠᱟᱱᱟ, ᱠᱤᱰᱱᱟᱯ ᱟᱠᱟᱫ ᱢᱮᱭᱟ ᱞᱤᱧ ᱚᱱᱟ ᱫᱚ᱾ ᱵᱟᱲᱟᱭ ᱜᱤᱧ, ᱛᱤ ᱵᱟᱵᱤᱱ ᱛᱚᱞ ᱟᱠᱟᱫᱤᱧᱟ, ᱵᱟᱲᱟᱭ ᱫᱟᱲᱮᱭᱟᱜ ᱠᱟᱱ ᱜᱤᱭᱟᱹᱧ᱾ ᱦᱮᱸ᱾ ᱦᱮᱸ᱾ ᱟᱨ ᱵᱚᱦᱚᱜ ᱦᱚᱸᱵᱤᱱ ᱛᱚᱞ ᱟᱠᱟᱫᱤᱧᱟ, ᱵᱟᱲᱟᱭ ᱫᱟᱲᱮᱭᱟᱜ ᱠᱟᱱ ᱜᱤᱭᱟᱹᱧ᱾ ᱦᱮᱸ᱾ ᱭᱟ, ᱢᱮᱫ ᱨᱮᱠᱚ ᱛᱚᱞ ᱠᱚᱫᱚ ᱠᱤᱰᱱᱟᱯ ᱠᱚ ᱢᱟ᱾ ᱢᱮᱫ ᱨᱮᱠᱚ ᱛᱚᱞ ᱠᱚᱫᱚ᱾ ᱢᱮᱫ ᱨᱮᱠᱚ ᱛᱚᱞ᱾ ᱮᱭ ᱜᱩᱨᱩ ᱵᱟ᱾ ᱦᱳᱭ᱾ ᱥᱟᱞᱟ ᱢᱮᱫ ᱨᱮᱫᱚ ᱵᱟᱢ ᱛᱚᱞ ᱟᱠᱟᱫ ᱛᱟᱦᱮᱸ, ᱚᱱᱟ ᱤᱭᱟᱹ ᱨᱮ, ᱵᱚᱦᱚᱜ ᱨᱮᱢ ᱛᱚᱞ ᱟᱠᱟᱫ᱾ ᱢᱮᱫ ᱨᱮ ᱛᱚᱞᱮ, ᱢᱮᱫ ᱨᱮ ᱛᱚᱞᱮ᱾ ᱥᱟᱵ ᱢᱮ, ᱥᱟᱵ ᱢᱮ, ᱥᱟᱵ ᱢᱮ᱾ ᱮ, ᱦᱟᱯᱮ, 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 ᱦᱟᱯᱮ᱾ ᱪᱮᱫ? ᱭᱟ, ᱱᱤᱛᱚᱜ ᱫᱚ ᱪᱮᱫ ᱵᱤᱱ ᱛᱚᱞᱤᱧᱟ? ᱛᱤᱱ ᱡᱚᱦᱚᱜ ᱵᱤᱱ ᱠᱤᱰᱱᱟᱯ ᱠᱤᱧᱟ, ᱩᱱ ᱡᱚᱦᱚᱜ ᱵᱤᱱ ᱛᱚᱞ ᱞᱤᱫᱤᱧᱟ ᱭᱟ? ᱱᱚᱣᱟ ᱫᱚ ᱵᱮᱥ ᱴᱷᱤᱠ ᱠᱟᱛᱷᱟ ᱜᱮ᱾ ᱥᱟᱞᱟ, ᱟᱢ ᱫᱚ ᱪᱮᱫ ᱤᱧ ᱞᱟᱹᱭ ᱟᱢᱟ? ᱥᱟᱵ ᱛᱟᱢ ᱱᱚᱣᱟ, ᱟᱢᱟᱜ ᱚᱥᱛᱨᱚ ᱥᱟᱵ ᱛᱟᱢ᱾ ᱦᱳᱭ, ᱫᱮ᱾ ᱥᱟᱞᱟ᱾ ᱚᱠᱟᱨᱮ ᱫᱟᱨᱮ ᱢᱟᱜ ᱵᱤᱱ ᱪᱟᱞᱟᱣ ᱞᱮᱱᱟ? ᱮ ᱵᱚᱭᱦᱟ, ᱫᱟᱨᱮ ᱢᱟᱜ ᱫᱚ ᱵᱟᱝᱟ᱾ ᱟᱫᱚ? ᱱᱚᱣᱟ ᱫᱚ ᱟᱯᱮ ᱞᱮᱠᱟᱱ ᱦᱚᱲ ᱞᱮ ᱠᱤᱰᱱᱟᱯ ᱠᱚᱣᱟ᱾ ᱟᱨ ᱥᱟᱢᱟᱜ ᱠᱚᱣᱟ ᱞᱮ᱾ ᱱᱚᱝᱠᱟ ᱞᱮ ᱥᱟᱢᱟᱜ ᱠᱚᱣᱟ᱾ ᱚᱱᱠᱟᱱᱟᱜ, ᱚᱱᱠᱟ ᱠᱷᱤᱫᱤᱨ ᱠᱷᱤᱫᱤᱨ ᱯᱮ ᱥᱟᱢᱟᱜ ᱠᱷᱤᱫᱤᱨ ᱠᱷᱤᱫᱤᱨ ᱯᱩᱨᱟᱹ᱾ ᱦᱳᱭ᱾ ᱟᱫᱚ ᱤᱧ ᱦᱚᱸᱯᱮ ᱥᱟᱢᱟᱜ ᱤᱧᱟ ᱱᱟᱜ? ᱥᱟᱢᱟᱜ ᱦᱩᱭᱩᱜᱼᱟ᱾ ᱭᱟ, ᱩᱰᱤᱭᱟ ᱯᱮ᱾ ᱟᱪᱪᱷᱟ, ᱦᱚ᱾ ᱟᱨ ᱪᱮᱫ ᱟᱫᱚ ᱤᱧ ᱴᱷᱮᱱ ᱫᱚ ᱢᱮᱱᱟᱜ ᱛᱮ ᱚᱱᱠᱟ ᱵᱤᱱ ᱠᱤᱰᱱᱟᱯ ᱠᱤᱫᱤᱧᱟ ᱟᱫᱚ? ᱟᱹᱞᱤᱧ ᱫᱚ ᱚᱱᱟ ᱠᱟᱛᱷᱟ ᱫᱚ ᱵᱟᱹᱞᱤᱧ ᱵᱟᱲᱟᱭᱟ᱾ ᱟᱹᱞᱤᱧ ᱵᱚᱥ ᱵᱟᱲᱟᱭᱟ᱾ ᱚᱠᱚᱭ ᱵᱚᱥ ᱭᱟ? ᱵᱚᱥ ᱵᱟᱹᱵᱤᱱ ᱵᱟᱲᱟᱭᱟ? ᱚᱦᱚᱸ᱾ ᱠᱟᱲᱤᱭᱟ ᱜᱩᱱᱰᱟ᱾ ᱠᱟᱲᱤᱭᱟ ᱜᱩᱱᱰᱟ, ᱩᱱᱤ ᱫᱚ ᱚᱠᱟ ᱞᱮᱠᱟᱱᱤᱡ? ᱩᱱᱤ ᱫᱚ ᱚᱠᱟ ᱨᱤᱱᱤᱡ? ᱚᱠᱟ ᱠᱟᱲᱤᱭᱟ ᱜᱩᱱᱰᱟ ᱵᱟᱢ ᱧᱮᱞ ᱠᱟᱫᱟ? ᱚ᱾ ᱵᱚᱥ ᱫᱚᱧ ᱧᱮᱞ ᱠᱟᱜ, ᱟᱞᱮ ᱚᱱᱟ ᱥᱠᱩᱞ ᱥᱮᱱ ᱛᱮ ᱪᱟᱞᱟᱜ ᱫᱚ ᱵᱚᱥ, ᱚᱱᱟ ᱫᱚᱧ ᱧᱮᱞ ᱠᱮᱫ᱾ ᱭᱟ, ᱠᱟᱲᱤᱭᱟ ᱜᱩᱱᱰᱟ ᱡᱩᱫᱤ ᱵᱟᱢ ᱧᱮᱞ ᱠᱟᱫᱟ, ᱚᱠᱚᱭ ᱦᱚᱲ ᱧᱚᱜ ᱵᱟᱢ ᱧᱮᱞ ᱠᱟᱜ ᱠᱚᱣᱟ? ᱚᱱᱠᱟᱱᱤᱡ ᱠᱟᱱᱟᱭ? ᱟᱫᱚ ᱟᱹᱰᱤ ᱰᱮᱧᱡᱟᱨ ᱜᱮᱭᱟ, ᱠᱟᱲᱤᱭᱟ ᱜᱩᱱᱰᱟ ᱵᱟᱢ ᱵᱟᱲᱟᱭ ᱠᱟᱫᱟ? ᱟᱹᱞᱤᱧᱤᱡ ᱵᱚᱥ᱾ ᱩᱱᱤ ᱡᱩᱫᱤ ᱢᱤᱫ ᱡᱚᱠᱷᱟᱢ ᱧᱮᱞᱮᱭᱟ ᱢᱮᱱᱠᱷᱟᱱ ᱯᱩᱨᱟᱹ ᱯᱮᱱᱴ ᱠᱚ ᱫᱟᱜ ᱛᱮᱢ ᱞᱚᱦᱚᱫ ᱤᱫᱤᱭᱟ ᱯᱟᱨᱟᱭᱟ᱾ ᱢᱟᱱᱮ ᱫᱟᱜ ᱤᱫᱤᱧ ᱯᱮᱱᱴ ᱨᱮ ᱥᱮ? ᱟᱫᱚ? ᱥᱮ ᱫᱟᱜ ᱛᱮᱧ ᱞᱚᱦᱚᱫ ᱰᱮᱧᱡᱟᱨ ᱜᱮᱭᱟ᱾ ᱫᱟᱜ ᱤᱫᱤᱭᱟᱢ ᱱᱚᱰᱮ ᱜᱮ ᱯᱟᱨᱟ᱾ ᱚᱱᱟᱛᱮ ᱟᱫᱚ ᱩᱥᱩᱞ ᱨᱮᱵᱤᱱ ᱫᱚᱦᱚ ᱠᱟᱹᱫᱤᱧᱟ ᱵᱟ? ᱦᱳᱭ, ᱩᱥᱩᱞ ᱨᱮ ᱚᱱᱟ ᱠᱷᱟᱹᱛᱤᱨ ᱞᱤᱧ ᱫᱩᱲᱩᱵ ᱠᱟᱜ ᱢᱮᱭᱟ ᱯᱟᱨᱟ᱾ ᱮᱱᱠᱷᱟᱱ ᱫᱟᱜᱟᱢ ᱱᱟᱛᱮ ᱜᱮ ᱱᱟᱛᱮ ᱞᱤᱧ ᱤᱫᱤᱭᱟ᱾ ᱚ, ᱴᱷᱤᱠ ᱜᱮᱭᱟ ᱛᱚᱵᱮ, ᱟᱸᱡᱚᱢ ᱵᱤᱱ᱾ ᱦᱚᱸ᱾ ᱛᱤᱱ ᱡᱚᱦᱚᱜ ᱫᱟᱜ ᱧᱩ ᱩᱥᱩᱞᱤᱧᱟ ᱞᱟᱹᱭᱟᱵᱤᱱ ᱱᱟᱦᱟᱜ, ᱵᱩᱡᱷᱟᱹᱣ᱾ ᱦᱚᱸ᱾ ᱯᱮᱱᱴ ᱱᱟᱦᱟᱜ ᱛᱩᱫ ᱛᱤᱧ ᱵᱤᱱ᱾ ᱠᱟᱹᱴᱤᱡ ᱞᱟᱡᱟᱣ ᱵᱟᱢ ᱵᱩᱡᱷᱟᱹᱣᱟ ᱟᱨ ᱟᱢᱟᱜ ᱯᱮᱱᱴ ᱨᱮ ᱛᱩᱫᱟ? ᱦᱮᱸ? ᱟᱸᱡᱚᱢ ᱢᱮ, ᱱᱚᱝᱠᱟ ᱫᱟᱜ ᱯᱚᱴᱚᱢ ᱠᱟᱛᱮ ᱟᱯᱮ ᱡᱩᱫᱤ ᱵᱚᱥᱮ ᱧᱮᱞᱤᱧᱟᱹ, ᱪᱮᱫ ᱮ ᱢᱮᱛᱟ ᱵᱤᱱᱟ ᱟᱫᱚ? ᱭᱟ, ᱚᱱᱟ ᱠᱷᱟᱹᱛᱤᱨ ᱩᱥᱩᱞ ᱞᱤᱧ ᱫᱩᱲᱩᱵ ᱠᱟᱜ ᱢᱮ ᱫᱚ᱾ ᱟᱫᱚ ᱱᱚᱛᱮ ᱟᱬᱜᱚᱱᱟ ᱯᱟᱨᱟ᱾ ᱱᱟᱛᱮ ᱞᱤᱸᱜᱤᱜᱼᱟ ᱯᱟᱨᱟ᱾ ᱩᱱᱟᱹᱜ ᱠᱟᱛᱷᱟ ᱟᱞᱚᱢ ᱞᱟᱹᱭᱟ, ᱟᱢ ᱛᱷᱤᱨ ᱠᱚᱜ ᱢᱮ᱾ ᱛᱤᱨᱮ ᱵᱚᱥ ᱫᱚ ᱦᱤᱡᱩᱜᱼᱟ? ᱵᱚᱥ ᱛᱤᱨᱮ ᱦᱤᱡᱩᱜᱼᱟ? ᱴᱟᱭᱤᱢ ᱧᱮᱞ ᱢᱮ᱾ ᱴᱟᱭᱤᱢ ᱦᱩᱭᱩᱜ ᱠᱟᱱᱟ, ᱵᱚᱥ ᱦᱤᱡᱩᱜ ᱨᱮ᱾ ᱵᱚᱥ ᱦᱤᱡᱩᱜ ᱠᱟᱱᱟᱭ᱾ ᱦᱟᱹᱱᱤ ᱧᱮᱞᱮ ᱢᱮ, ᱵᱚᱥ ᱥᱮᱴᱮᱨᱮᱱᱟᱭ᱾ ᱵᱚᱥ, ᱡᱚᱦᱟᱨ ᱜᱮ, ᱡᱚᱦᱟᱨ ᱜᱮ, ᱵᱚᱥ, ᱡᱚᱦᱟᱨ ᱜᱮ᱾ ᱟᱭᱩᱱᱟ ᱛᱷᱟᱠᱟᱞ ᱛᱷᱟ᱾ ᱦᱮᱭ, ᱛᱷᱤᱨᱚᱜ ᱯᱮ᱾ ᱞᱟᱸᱫᱟ ᱵᱟᱹᱵᱤᱱ ᱜᱟᱱᱮᱜᱼᱟ᱾ ᱪᱮᱫ ᱞᱮᱠᱟ ᱠᱩᱲᱤ ᱞᱮᱠᱟ ᱵᱤᱱ ᱞᱟᱸᱫᱟᱭᱟ? ᱦᱳᱭ, ᱛᱷᱤᱨᱚᱜ ᱢᱮ᱾ ᱪᱮᱫ ᱧᱩᱛᱩᱢ ᱛᱟᱢ ᱭᱟ ᱟᱢ? ᱜᱚᱝᱠᱮ, ᱴᱤᱯᱩ᱾ ᱮ, ᱥᱮᱛᱟ ᱧᱩᱛᱩᱢ ᱫᱚ ᱵᱟᱹᱧ ᱠᱩᱞᱤᱭᱮᱫ ᱢᱮᱭᱟ, ᱟᱢᱟᱜ ᱧᱩᱛᱩᱢ ᱞᱟᱹᱭ ᱢᱮ᱾ ᱥᱟᱹᱨᱤ ᱜᱚᱝᱠᱮ, ᱟᱞᱮ ᱚᱲᱟᱜ ᱨᱮᱱ ᱥᱮᱛᱟ ᱫᱚ ᱨᱟᱡᱟ ᱛᱟᱭ ᱧᱩᱛᱩᱢ, ᱨᱟᱡᱟ᱾ ᱟᱨ ᱤᱧᱟᱹᱜ ᱫᱚ ᱴᱤᱯᱩ᱾ ᱦᱚᱲ ᱫᱚ ᱥᱮᱛᱟ, ᱥᱮᱛᱟ ᱫᱚ ᱦᱚᱲ᱾ ᱟᱭᱩᱱᱟ ᱛᱷᱟᱠᱟᱞ ᱛᱷᱟ᱾ ᱪᱮᱫ ᱮᱢ ᱠᱚᱭᱚᱜ ᱵᱟᱲᱟᱭᱟ? ᱪᱮᱫ ᱱᱚᱝᱠᱟᱢ ᱠᱚᱭᱚᱜ ᱵᱟᱲᱟᱭᱮᱫᱼᱟ? ᱮ ᱜᱚᱝᱠᱮ, ᱟᱫᱚ ᱠᱚᱭᱚᱜ ᱫᱚᱧ ᱠᱚᱭᱚᱜ ᱵᱟᱲᱟ ᱟᱯᱮ ᱠᱟᱱᱟ, ᱟᱫᱚ ᱚᱠᱟ ᱞᱮᱠᱟᱧ ᱧᱮᱞᱮᱫ ᱯᱮᱭᱟ? ᱟᱯᱮ ᱫᱚ ᱵᱷᱤᱞᱤᱭᱟᱱ ᱥᱮ ᱜᱩᱸᱰᱟ ᱥᱮ ᱪᱤᱞᱤ ᱠᱟᱱᱟ ᱯᱮ? ᱟᱞᱮ ᱫᱚ ᱵᱷᱤᱞᱤᱭᱟᱱ ᱫᱚ ᱜᱩᱸᱰᱟ᱾ ᱤᱧ ᱵᱟᱢ ᱴᱷᱤᱠᱟᱹ ᱠᱟᱫᱤᱧᱟ? ᱟᱢ? ᱤᱧ ᱦᱩᱭᱩᱜ ᱠᱟᱹᱱᱟᱹᱧ ᱠᱟᱲᱤᱭᱟ ᱜᱩᱱᱰᱟ᱾ ᱟᱢ ᱡᱩᱫᱤ ᱤᱧ ᱵᱟᱢ ᱪᱤᱱᱦᱟᱹᱣ ᱠᱟᱫᱤᱧᱟ, ᱱᱚᱣᱟ ᱫᱩᱱᱤᱭᱟᱹ ᱨᱮ ᱚᱠᱚᱭ ᱦᱚᱸ ᱵᱟᱢ ᱪᱤᱱᱦᱟᱹᱣ ᱟᱠᱟᱫ ᱠᱚᱣᱟ᱾ ᱟᱭᱩᱱᱟ ᱛᱷᱟᱠᱟᱞ ᱛᱷᱟ᱾ ᱢᱟᱱᱮ ᱦᱮᱸᱫᱮ ᱜᱮ ᱫᱚ ᱱᱟᱦᱟᱜ ᱵᱟ? ᱮ, ᱪᱩᱯ ᱛᱷᱤᱨᱚᱜ ᱢᱮ᱾ ᱮᱭ ᱜᱩᱨᱵᱟᱹ, ᱯᱷᱳᱱ ᱚᱰᱚᱠ ᱢᱮ᱾ ᱚᱲᱟᱜ ᱨᱮᱱᱟᱜ ᱱᱚᱢᱵᱚᱨ ᱮᱢᱚᱜ ᱢᱮ᱾ ᱜᱚᱝᱠᱮ, ᱚᱲᱟᱜ ᱨᱮ ᱱᱚᱢᱵᱚᱨ? ᱚᱱᱟ ᱢᱟ ᱚᱝᱜᱚᱱᱵᱟᱲᱤ ᱫᱤᱫᱤ ᱜᱮ ᱵᱟᱲᱟᱭᱟ᱾ ᱭᱟ, ᱩᱱᱤ ᱫᱚ ᱪᱮᱫ ᱞᱮᱠᱟᱨᱮ ᱵᱟᱲᱟᱭᱟ? ᱟᱢᱟᱜ ᱱᱚᱢᱵᱚᱨ ᱮᱢᱚᱜ ᱢᱮ, ᱟᱢᱟᱜ ᱱᱚᱢᱵᱚᱨ᱾ ᱜᱚᱝᱠᱮ, ᱚᱱᱟ ᱢᱟ ᱯᱟᱛᱟ ᱨᱮ ᱱᱤᱭᱟᱹ ᱫᱷᱟᱣ ᱞᱮ ᱯᱚᱛᱟᱣ ᱠᱮᱜᱼᱟ ᱥᱮ ᱦᱤᱲᱤᱧ ᱟᱠᱟᱱᱟ᱾ ᱮ, ᱛᱷᱤᱨᱚᱜ ᱢᱮᱭᱟ᱾ ᱚᱲᱟᱜ ᱱᱚᱢᱵᱚᱨ ᱫᱚ ᱵᱟᱝᱟ, ᱯᱷᱳᱱ ᱱᱚᱢᱵᱚᱨ᱾ ᱚ, ᱯᱷᱳᱱ ᱱᱚᱢᱵᱚᱨ? ᱦᱚᱸ, ᱯᱷᱳᱱ ᱱᱚᱢᱵᱚᱨ ᱞᱟᱹᱭ ᱛᱟᱢ ᱞᱚᱜᱚᱱ᱾ ᱚ, ᱞᱟᱹᱭᱮᱫ ᱟᱹᱧ ᱛᱚᱵᱮ᱾ ᱦᱚᱸ᱾ 9348 4370 ᱦᱚᱸ᱾ 15. We are unable to connect your call as your Airtel prepaid validity has expired. Do recharge immediately to ensure continued services. ᱜᱚᱝᱠᱮ, ᱤᱧᱟᱹᱜ ᱨᱮ ᱨᱤᱪᱟᱨᱡᱽ ᱪᱟᱵᱟ ᱟᱠᱟᱱᱟ᱾ ᱪᱮᱫ ᱮᱢ ᱞᱟᱹᱭᱮᱫᱼᱟ ᱜᱩᱨᱩ? ᱨᱤᱪᱟᱨᱡᱽ ᱪᱟᱵᱟ ᱟᱠᱟᱱ ᱛᱟᱢᱟ? ᱦᱳᱭ᱾ ᱮᱭ ᱜᱩᱨᱩ, ᱟᱢᱟᱜ ᱯᱷᱳᱱ ᱚᱰᱚᱠ ᱛᱟᱢ᱾ ᱯᱷᱳᱱ? ᱦᱳᱭ᱾ ᱜᱚᱝᱠᱮ, ᱯᱷᱳᱱ ᱵᱟᱹᱧ ᱟᱹᱜᱩ ᱟᱠᱟᱫᱼᱟ᱾ ᱭᱟ, ᱯᱷᱳᱱ ᱵᱟᱢ ᱟᱹᱜᱩ ᱟᱠᱟᱫᱼᱟ? ᱚᱦᱚᱸ᱾ ᱭᱟ, ᱟᱹᱵᱤᱱ ᱢᱟᱥᱚ ᱨᱮ 10,000 ᱠᱟᱛᱮ ᱫᱚᱨᱢᱟᱧ ᱮᱢᱟᱵᱤᱱ ᱠᱟᱱᱟ ᱟᱨ ᱯᱷᱳᱱ ᱨᱮ ᱯᱩᱭᱥᱟᱹ ᱵᱟᱹᱪᱩᱜ ᱛᱟᱵᱤᱱᱟ, ᱟᱢ ᱦᱚᱸ ᱯᱷᱳᱱ ᱵᱟᱢ ᱟᱹᱜᱩ ᱟᱠᱟᱫᱼᱟ? ᱚᱠᱟ ᱞᱮᱠᱟ ᱞᱟᱹᱭ ᱜᱚᱫ ᱠᱮᱫ 10,000 ᱠᱟᱛᱮᱧ ᱮᱢᱟ ᱠᱤᱱ ᱠᱟᱱᱟ᱾ ᱥᱮ 10 ᱴᱟᱠᱟ ᱯᱩᱭᱥᱟᱹ ᱵᱟᱭ ᱮᱢᱚᱜᱼᱟ, ᱦᱚᱲ ᱥᱟᱢᱱᱟ ᱨᱮ ᱞᱟᱹᱭ ᱜᱚᱫᱟ 10,000 ᱠᱟᱛᱮᱧ ᱮᱢᱟ ᱠᱤᱱ ᱠᱟᱱᱟ᱾ ᱮ, ᱪᱮᱫ ᱦᱚᱸ ᱱᱤᱝᱠᱤᱱ ᱫᱚᱢ ᱠᱚᱭᱮᱫ ᱠᱤᱱᱟ? ᱭᱟ, ᱟᱢᱟᱜ ᱯᱷᱳᱱ ᱩᱰᱩᱠ ᱛᱟᱢ᱾ ᱱᱚᱢᱵᱚᱨ ᱞᱟᱹᱭ ᱢᱮ᱾ ᱥᱟᱨ, 9348᱾ ᱢᱟᱲᱟᱝ ᱥᱮᱫ ᱞᱟᱹᱭ ᱢᱮ᱾ ᱜᱚᱢᱠᱮ, ᱦᱤᱲᱤᱧ ᱦᱤᱲᱤᱧ ᱜᱤᱧ ᱵᱩᱡᱷᱟᱹᱣᱮᱫ ᱛᱟᱦᱮᱸᱫ, ᱵᱚᱛᱚᱨ ᱜᱤᱧ ᱵᱩᱡᱷᱟᱹᱣᱮᱫ᱾ ᱞᱟᱹᱭ ᱟᱢ ᱥᱮᱭᱟ? ᱱᱚᱣᱟᱢ ᱧᱮᱞᱮᱜᱼᱟ? ᱦᱚᱸ, ᱞᱟᱹᱭ ᱤᱧ, ᱞᱟᱹᱭ ᱤᱧ, ᱞᱟᱹᱭ ᱤᱧ᱾ ᱪᱮᱫ ᱦᱚᱸ ᱵᱟᱝ ᱠᱟᱱᱟ, ᱵᱤᱱᱴᱷᱤ ᱥᱟᱵ ᱠᱟᱜ᱾ ᱞᱟᱹᱭ ᱢᱮ ᱞᱚᱜᱚᱱ, ᱞᱟᱹᱭ ᱢᱮ᱾ ᱞᱟᱹᱭ ᱢᱮ ᱞᱚᱜᱚᱱ᱾ 93᱾ ᱦᱚᱸ᱾ 48᱾ ᱦᱚᱸ᱾ 43᱾ ᱦᱚᱸ᱾ 7015᱾ ᱮ ᱪᱚᱯᱮ, ᱦᱟᱹᱱᱤ ᱱᱟᱹᱭᱟᱜ ᱛᱮᱫᱚ ᱪᱮᱫᱟᱜ ᱮᱢ ᱯᱷᱳᱱᱟᱹᱧ ᱠᱟᱱᱟ? ᱮ, ᱤᱧ ᱫᱚ ᱪᱚᱯᱮ ᱫᱩᱧ ᱵᱟᱝ ᱠᱟᱱᱟ, ᱤᱧ ᱫᱚ ᱠᱟᱲᱤᱭᱟ ᱜᱩᱱᱰᱟ ᱠᱟᱹᱱᱟᱹᱧ, ᱠᱟᱲᱤᱭᱟ ᱜᱩᱱᱰᱟ᱾ ᱟᱢ ᱡᱩᱫᱤ ᱟᱢ ᱡᱟᱶᱟᱭ ᱥᱟᱹᱦᱤ ᱥᱟᱞᱟᱢᱚᱛ ᱚᱲᱟᱜ ᱨᱮ ᱤᱫᱤ ᱥᱟᱱᱟᱭᱮᱫ ᱢᱮ ᱠᱷᱟᱱ ᱫᱚ ᱴᱷᱤᱠ ᱱᱚᱣᱟ ᱠᱟᱡᱩ ᱵᱟᱜᱟᱱ 50,000 ᱴᱟᱠᱟ ᱥᱟᱵ ᱠᱟᱛᱮ ᱦᱤᱡᱩᱜ ᱢᱮ᱾ 50,000 ᱴᱟᱠᱟ? ᱮ ᱜᱚᱝᱠᱮ, ᱩᱱᱤ ᱫᱚ ᱤᱧ ᱵᱟᱹᱦᱩ ᱠᱟᱱᱟ᱾ ᱫᱮ, ᱫᱮ, ᱤᱧᱤᱧ ᱨᱚᱯᱚᱲᱟ, ᱫᱮ᱾ ᱫᱮ, ᱫᱮ, ᱪᱩᱨᱟᱹᱢᱟᱨᱟ᱾ ᱦᱮᱞᱳ, ᱮ ᱢᱟᱹᱞᱤ, ᱟᱢ ᱞᱚᱜᱚᱱ ᱪᱩᱨᱟᱹᱢᱟᱨᱟ 50,000 ᱴᱟᱠᱟ ᱟᱹᱜᱩ ᱠᱟᱛᱮ ᱦᱤᱡᱩᱜ ᱢᱮ, ᱤᱧ ᱱᱚᱰᱮ ᱠᱚ ᱛᱚᱞ ᱟᱠᱟᱫᱤᱧᱟ ᱠᱚ᱾ ᱪᱮᱫ? ᱤᱧ ᱫᱚ ᱢᱟᱹᱞᱤ ᱠᱟᱹᱱᱟᱹᱧ? ᱤᱧ ᱯᱟᱨᱟ ᱥᱤᱱ ᱜᱚ ᱠᱟᱹᱱᱟᱹᱧ? ᱟᱢ ᱞᱟᱹᱭᱟᱹᱧ ᱢᱮ, ᱢᱟᱹᱞᱤ ᱚᱠᱚᱭ ᱠᱟᱱᱟ? ᱟᱨ ᱩᱱᱤ ᱪᱚᱯᱮ ᱫᱚ ᱚᱠᱚᱭ ᱠᱟᱱᱛᱮ? ᱵᱟᱝᱟ, ᱵᱟᱝᱟ, ᱟᱢ ᱞᱟᱹᱭ ᱞᱮᱢ ᱥᱮ, ᱢᱟᱹᱞᱤ ᱚᱠᱚᱭ ᱠᱟᱱᱟ? ᱵᱟᱝᱟ, ᱟᱢ ᱜᱮ ᱞᱟᱹᱭ ᱢᱮᱥᱮ, ᱪᱚᱯᱮ ᱫᱚ ᱚᱠᱚᱭ ᱠᱟᱱᱟ? ᱟᱢ ᱞᱟᱹᱭ ᱞᱮᱢ, ᱢᱟᱹᱞᱤ ᱚᱠᱚᱭ ᱠᱟᱱᱟ? ᱞᱟᱹᱭ ᱫᱚ ᱮᱱᱟᱝ ᱠᱷᱚᱱ᱾ ᱵᱟᱝᱟ, ᱢᱟᱹᱞᱤ ᱢᱟᱲᱟᱝ ᱞᱟᱹᱭ ᱞᱮᱢ᱾ ᱭᱟ, ᱟᱵᱚᱣᱟᱜ ᱵᱚᱦᱚᱜ ᱮ ᱠᱷᱟᱨᱟᱯ ᱪᱟᱵᱟ ᱠᱮᱜᱼᱟ᱾ ᱭᱟ, ᱱᱤᱛᱚᱜ ᱞᱟᱹᱭ ᱢᱮᱥᱮ ᱵᱟᱢ ᱞᱟᱹᱭ᱾ ᱵᱟᱝᱟ, ᱢᱟᱹᱞᱤ ᱚᱠᱚᱭ ᱠᱟᱱᱟ ᱞᱟᱹᱭᱟᱹᱧ ᱞᱮᱢ, ᱛᱟᱨᱯᱚᱨᱮ ᱤᱧ ᱥᱚᱡᱚᱜ ᱟᱹᱧ᱾ ᱤᱧ ᱱᱚᱝᱠᱟ ᱴᱮᱱᱥᱚᱱ ᱤᱧ ᱵᱩᱡᱷᱟᱹᱣᱮᱜᱼᱟ᱾ ᱥᱮ ᱱᱚᱰᱮ ᱟᱹᱜᱩ ᱠᱟᱹᱫᱤᱧᱟ ᱠᱚ, ᱵᱮᱥ ᱟᱠᱟᱱᱟ, ᱵᱩᱡᱷᱟᱹᱣ ᱠᱮᱜ ᱟᱢ ᱦᱮᱞᱟ? ᱥᱮ ᱤᱧ ᱫᱚ ᱟᱨᱦᱚᱸ ᱠᱤᱰᱱᱟᱯ ᱵᱮᱥ ᱜᱮ ᱵᱩᱡᱷᱟᱹᱣ ᱠᱟᱜᱼᱟ ᱠᱚ, ᱟᱨᱦᱚᱸ ᱤᱧ ᱫᱚᱠᱚ ᱜᱚᱡ ᱦᱚᱪᱚᱱᱚᱜᱼᱟ ᱱᱚᱰᱮ᱾ ᱟᱢ ᱞᱮᱠᱟᱱ ᱠᱚᱲᱟ ᱴᱷᱮᱱ ᱡᱟᱶᱟᱭ ᱠᱟᱛᱮ ᱤᱧᱤᱧ ᱵᱚᱨᱵᱟᱫ ᱮᱱᱟ᱾ ᱮ, ᱛᱚᱞ ᱞᱮᱠᱟ ᱠᱚ ᱛᱚᱞ ᱠᱟᱜ, ᱯᱷᱩᱴᱵᱚᱞ ᱞᱮᱠᱟ᱾ ᱚᱠᱟ ᱞᱮᱠᱟᱢ ᱵᱩᱡᱷᱟᱹᱣᱮᱜ ᱟᱢ? ᱠᱷᱟᱹᱞᱤ ᱛᱚᱞ ᱜᱮᱠᱚ ᱛᱚᱞ ᱠᱟᱹᱫᱤᱧᱟ, ᱱᱚᱝᱠᱟ ᱵᱟᱝ ᱴᱷᱤᱠ᱾ ᱧᱮᱞᱟᱢ, ᱪᱟᱞᱟᱜ ᱤᱧ ᱠᱷᱟᱱ ᱛᱷᱟᱯᱟ ᱥᱤᱲᱟᱹᱝ ᱤᱫᱤ ᱢᱮᱭᱟ ᱦᱟᱸᱜ᱾ ᱟᱹᱰᱤ ᱡᱳᱨᱮᱢ ᱛᱷᱟᱯᱟ ᱥᱤᱲᱟᱹᱝᱮᱫ ᱠᱚᱣᱟ᱾ ᱦᱟᱹᱠᱩ ᱢᱟ ᱛᱤᱸᱜᱩ ᱠᱚᱣᱟ, ᱩᱱᱠᱩ ᱢᱟ ᱛᱚ ᱛᱷᱟᱯᱟ ᱛᱮ ᱵᱟᱢ ᱥᱤᱲᱟᱹᱝᱮᱫ ᱠᱚᱣᱟ᱾ ᱵᱤᱱᱴᱷᱤ ᱪᱮᱫ ᱮᱢ ᱫᱚᱨᱠᱟᱨᱚᱜ ᱠᱟᱱ ᱛᱟᱦᱮᱸᱫ? ᱩᱱᱟᱹᱜ ᱠᱟᱛᱷᱟ ᱵᱟᱝᱟ, ᱟᱢ ᱞᱟᱹᱭᱟᱹᱧ ᱢᱮ ᱢᱟᱹᱞᱤ ᱚᱠᱚᱭ ᱠᱟᱱᱟᱭ? ᱩᱱᱤ ᱡᱟᱦᱟᱸᱭᱮᱱ ᱜᱮ, ᱤᱧ ᱢᱟ, ᱟᱫᱚᱧ ᱦᱚᱦᱚ ᱢᱟᱧ ᱞᱟᱹᱭ ᱢᱟᱧ ᱞᱟᱹᱭ ᱦᱩᱭ ᱠᱮᱫ ᱜᱮᱭᱟ᱾ ᱟᱢ ᱫᱚ ᱪᱚᱯᱮ ᱚᱠᱚᱭ ᱠᱟᱱᱟ ᱢᱟᱥᱮ? ᱵᱟᱝᱟ, ᱵᱟᱝᱟ, ᱟᱢ ᱞᱟᱹᱭ ᱢᱮ, ᱢᱟᱹᱞᱤᱠ ᱚᱠᱚᱭ ᱠᱟᱱᱟ? ᱫᱟᱹᱲ ᱟᱹᱪᱩᱨᱚᱜ ᱠᱟᱱᱟ᱾ ᱦᱮᱞᱳ, ᱡᱟᱦᱟᱸᱭ ᱜᱮᱯᱮ ᱞᱟᱹᱭ ᱱᱤᱛᱚᱜ ᱟᱹᱭᱩᱵ ᱤᱫᱤᱜ ᱠᱟᱱᱟ, ᱢᱟᱱᱮ ᱱᱩᱭ ᱡᱩᱫᱤ ᱟᱯᱮ ᱵᱟᱧᱪᱟᱣ ᱧᱮᱞ ᱥᱟᱱᱟᱭᱮᱫ ᱯᱮ ᱠᱷᱟᱱ ᱫᱚ 50,000 ᱥᱟᱵ ᱠᱟᱛᱮ ᱱᱚᱣᱟ ᱠᱟᱡᱩ ᱵᱟᱜᱟᱱ ᱦᱤᱡᱩᱜ ᱯᱮ᱾ ᱤᱧ ᱫᱚ ᱯᱩᱭᱥᱟᱹ ᱤᱫᱤ ᱠᱟᱛᱮ ᱫᱚ ᱵᱟᱹᱧ ᱪᱟᱞᱟᱣ ᱫᱟᱲᱮᱭᱟᱜᱼᱟ᱾ ᱟᱯᱮ ᱢᱤᱫᱴᱟᱝ ᱠᱟᱹᱢᱤ ᱯᱮ, ᱢᱮᱫ ᱟᱹᱠᱷᱨᱤᱧ ᱛᱟᱭ ᱯᱮ, 2 ᱞᱟᱠᱷ ᱜᱟᱱ ᱯᱮ ᱫᱟᱢᱚᱜᱼᱟ᱾ ᱟᱨ ᱡᱩᱫᱤ ᱠᱤᱰᱱᱤ ᱵᱤᱱ ᱟᱹᱠᱷᱨᱤᱧ ᱞᱮᱠᱷᱟᱱ 50 ᱞᱟᱠᱷ ᱵᱤᱱ ᱫᱟᱢᱚᱜᱼᱟ᱾ ᱟᱪᱪᱷᱟ, ᱟᱪᱪᱷᱟ, ᱦᱟᱯᱮ, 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 ᱱᱚᱣᱟ ᱠᱟᱛᱷᱟ ᱜᱮ ᱟᱹᱵᱤᱱ ᱠᱟᱹᱴᱤᱡ ᱞᱟᱣᱩᱰ ᱠᱟᱛᱮ ᱞᱟᱹᱭ ᱧᱚᱜ ᱵᱤᱱ ᱫᱩᱥᱨᱟᱹ᱾ ᱦᱚᱸ, ᱢᱟᱥᱮ ᱪᱮᱫ ᱵᱤᱱ ᱞᱟᱹᱭᱮᱫ ᱛᱟᱦᱮᱸᱫ? ᱟᱹᱞᱤᱧ ᱞᱤᱧ ᱞᱟᱹᱭᱮᱫ ᱛᱟᱦᱮᱸᱫ, ᱢᱮᱫ ᱵᱤᱱ ᱟᱹᱠᱷᱨᱤᱧ ᱞᱮᱠᱷᱟᱱ 2 ᱞᱟᱠᱷ ᱴᱟᱠᱟ ᱫᱟᱢᱚᱜ ᱛᱟᱭᱟ, ᱟᱨ ᱠᱤᱰᱱᱤ ᱵᱤᱱ ᱟᱹᱠᱷᱨᱤᱧ ᱞᱮᱠᱷᱟᱱ ᱫᱚ 50 ᱞᱟᱠᱷ ᱴᱟᱠᱟ ᱵᱤᱱ ᱫᱟᱢᱚᱜᱼᱟ ᱯᱮ᱾ ᱪᱟᱞᱟᱣ ᱛᱚ ᱪᱟᱞᱟᱣ ᱦᱚᱪᱚᱧ ᱢᱮ, ᱮᱸᱜᱟᱢ ᱠᱤᱰᱱᱤ ᱞᱟᱝ ᱟᱹᱠᱷᱨᱤᱧ᱾ ᱟᱨ ᱟᱹᱞᱤᱧ ᱫᱚ ᱵᱟᱹᱞᱤᱧ ᱥᱮᱱ ᱫᱟᱲᱮᱭᱟᱜᱼᱟ, ᱚᱱᱟ ᱠᱟᱛᱷᱟ ᱞᱤᱧ ᱞᱟᱹᱭᱟᱫ ᱵᱤᱱᱟ᱾ ᱫᱚᱦᱚ ᱠᱮᱜᱼᱟ ᱞᱤᱧ ᱯᱷᱳᱱ᱾ ᱜᱩᱨᱵᱷᱟᱹ᱾ ᱦᱚᱸ᱾ ᱜᱩᱨᱩ᱾ ᱦᱚᱸ᱾ ᱭᱟ, ᱟᱵᱚ ᱢᱟ 10 ᱴᱟᱠᱟ ᱜᱩᱸᱰᱟ ᱠᱟᱱᱟ ᱵᱚᱱ᱾ ᱦᱳᱭ᱾ 2 ᱞᱟᱠᱷ ᱴᱟᱠᱟ ᱜᱚᱢᱠᱮ ᱧᱟᱢ᱾ ᱟᱵᱚ ᱫᱚ ᱫᱷᱚᱢᱠᱟ ᱫᱷᱩᱢᱠᱤ ᱠᱟᱛᱮ ᱵᱚᱱ ᱠᱚᱭ ᱠᱚᱣᱟ᱾ ᱭᱟ, ᱦᱚᱲ ᱜᱚᱡ ᱠᱟᱛᱷᱟ ᱠᱚ ᱞᱟᱹᱭᱮᱫ ᱫᱚ᱾ ᱵᱟᱝᱟ ᱜᱚᱢᱠᱮ, ᱵᱟᱵᱚ ᱜᱚᱡ ᱠᱚᱣᱟ ᱦᱚᱲ ᱠᱚᱫᱚ᱾ ᱱᱩᱭ ᱫᱚ ᱟᱲᱟᱜ ᱜᱤᱰᱤ ᱠᱟᱭᱟ ᱵᱚᱱ᱾ ᱟᱲᱟᱜ ᱜᱤᱰᱤ᱾ ᱮ ᱜᱚᱢᱠᱮ, ᱤᱧ ᱫᱚ ᱱᱚᱣᱟ ᱡᱤᱵᱚᱱ ᱵᱟᱝ ᱫᱚᱦᱚ ᱥᱟᱱᱟᱧ ᱠᱟᱱᱟ᱾ ᱤᱧ ᱫᱚ ᱤᱫᱤᱧ ᱯᱮ, ᱡᱟᱦᱟᱱᱟᱜ ᱜᱮ ᱠᱤᱰᱱᱤ ᱤᱫᱤ ᱠᱮᱫ ᱛᱤᱧ ᱯᱮ, ᱟᱨ ᱢᱮᱫ ᱠᱚᱯᱮ ᱤᱫᱤ ᱠᱮᱫ ᱛᱤᱧ᱾ ᱟᱸᱡᱚᱢ ᱯᱮ, ᱚᱠᱚᱭ ᱠᱟᱱᱟᱢ ᱵᱚᱭᱦᱟ, ᱟᱸᱡᱚᱢ ᱢᱮ᱾ ᱟᱞᱮ ᱫᱚ 10 ᱴᱟᱠᱟ ᱜᱩᱸᱰᱟ ᱠᱟᱱᱟᱞᱮ, ᱟᱞᱮ ᱫᱚ ᱱᱚᱝᱠᱟ ᱜᱮᱞᱮ ᱟᱹᱜᱩ ᱠᱟᱛᱮ ᱞᱮ ᱫᱷᱚᱢᱠᱟ ᱫᱷᱩᱢᱠᱤ ᱠᱚᱣᱟ, ᱡᱟᱦᱟᱸ ᱜᱮᱠᱚ ᱮᱢᱟ ᱞᱮᱭᱟ ᱦᱩᱱᱟᱹᱝ᱾ ᱟᱞᱮ ᱫᱚ ᱠᱤᱰᱱᱤ ᱢᱮᱫ ᱟᱹᱠᱷᱨᱤᱧ ᱠᱟᱛᱮ ᱫᱚ ᱵᱟᱞᱮ ᱟᱹᱥᱩᱞᱚᱜᱼᱟ᱾ ᱚᱱᱟ ᱫᱚ ᱵᱟᱞᱮ ᱟᱹᱥᱩᱞᱚᱜᱼᱟ᱾ ᱮ ᱜᱚᱢᱠᱮ, ᱚᱱᱟ ᱜᱮ᱾ ᱟᱸᱡᱚᱢ ᱢᱮ, ᱟᱸᱡᱚᱢ ᱢᱮ, ᱱᱚᱣᱟ ᱮᱨᱤᱭᱟ ᱫᱚ ᱦᱟᱹᱛᱤ ᱠᱚ ᱦᱤᱡᱩᱜᱼᱟ, ᱦᱟᱹᱛᱤ ᱴᱷᱟᱹᱠᱩᱨ᱾ ᱦᱚᱸ᱾ ᱟᱫᱚ ᱟᱢ ᱛᱤᱱᱟᱹᱜ ᱞᱚᱜᱚᱱᱮᱢ ᱫᱟᱲᱮᱭᱟᱜᱼᱟ, ᱚᱲᱟᱜ ᱛᱮ ᱩᱴᱷᱟᱹᱜ ᱢᱮ᱾ ᱚᱲᱟᱜ ᱩᱴᱷᱟᱹᱜ ᱢᱮ᱾ ᱩᱱᱟᱹᱜ ᱞᱚᱜᱚᱱᱤᱧ ᱪᱟᱞᱟᱜᱼᱟ? ᱦᱚᱸ᱾ ᱴᱷᱤᱠ ᱜᱮᱭᱟ ᱛᱚᱵᱮ᱾ ᱟᱹᱭᱩᱵᱚᱜ ᱠᱟᱱᱟ ᱱᱚᱛᱮ, ᱟᱞᱮ ᱥᱮᱱ ᱫᱚ ᱴᱷᱟᱹᱠᱩᱨ ᱠᱚ ᱚᱰᱚᱠᱚᱜᱼᱟ᱾ ᱦᱚᱸ, ᱛᱚᱵᱮ᱾ ᱪᱚ ᱵᱚᱱ ᱵᱚᱥ, ᱟᱵᱚ ᱧᱚᱜ ᱵᱚᱱ ᱪᱟᱞᱟᱜᱼᱟ᱾ ᱤᱧ ᱵᱚᱛᱚᱨᱚᱜ ᱠᱟᱱᱟ ᱴᱷᱟᱹᱠᱩᱨ ᱠᱟᱛᱷᱟ ᱟᱸᱡᱚᱢ ᱠᱮᱫ ᱠᱷᱟᱱ᱾ ᱪᱟᱞᱟᱜ ᱫᱚᱵᱤᱱ ᱪᱟᱞᱟᱜ ᱠᱟᱱᱟ, ᱯᱷᱩᱴᱵᱚᱞ ᱞᱮᱠᱟᱧ ᱮᱱᱮᱡ ᱠᱟᱱᱟ, ᱦᱟᱯᱮ 5 ᱢᱤᱱᱤᱴ ᱯᱷᱩᱴᱵᱚᱞ ᱞᱮᱠᱟ᱾ ᱪᱚ, ᱪᱚ, ᱪᱚᱞᱚ ᱵᱚᱱ ᱟᱵᱚ ᱫᱚ᱾ ᱪᱚᱞᱚ᱾